ᱵᱚᱭᱦᱟ, ᱦᱟᱢᱮᱥᱟ ᱞᱟᱹᱜᱤᱫ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ᱾ ᱟᱢ ᱛᱤᱱ ᱫᱤᱱ ᱵᱟᱢ ᱨᱤᱠᱟᱹᱭᱮᱫᱟ, ᱩᱱ ᱫᱤᱱ ᱟᱢ ᱵᱟᱢ ᱵᱟᱰᱟᱭ ᱧᱟᱢ ᱫᱟᱲᱮᱭᱟᱜᱼᱟ ᱟᱢ ᱪᱮᱫ ᱮᱢ ᱠᱚᱨᱟᱣ ᱫᱟᱲᱮᱭᱟᱜᱼᱟ᱾ ᱦᱮᱸ ᱵᱚᱭᱦᱟ, ᱱᱚᱣᱟ ᱫᱚ ᱮᱠᱟᱞ ᱥᱟᱹᱨᱤ ᱠᱟᱱ ᱜᱮᱭᱟ᱾ ᱡᱮ ᱦᱤᱞᱳᱜ ᱩᱰᱟᱹᱱ ᱜᱟᱹᱰᱤ ᱵᱟᱝ ᱛᱟᱦᱮᱸ ᱠᱟᱱᱟ, ᱩᱱ ᱫᱤᱱ ᱚᱱᱟ ᱠᱟᱛᱷᱟ ᱜᱮ ᱚᱠᱚᱭ ᱦᱚᱸ ᱵᱟᱝ ᱠᱚ ᱯᱟᱹᱛᱭᱟᱹᱣ ᱛᱟᱦᱮᱸ ᱠᱟᱱᱟ, ᱢᱤᱫ ᱫᱤᱱ ᱥᱮᱨᱢᱟ ᱪᱮᱛᱟᱱ ᱛᱮ ᱢᱟᱹᱱᱢᱤ ᱠᱚ ᱩᱰᱟᱹᱣ ᱫᱟᱲᱮᱭᱟᱜᱼᱟ ᱢᱮᱱᱛᱮ᱾ ᱢᱮᱱᱠᱷᱟᱱ ᱡᱮ ᱦᱤᱞᱳᱜ ᱱᱚᱣᱟ ᱠᱟᱛᱷᱟ ᱥᱟᱹᱨᱤᱭᱮᱱᱟ, ᱮᱱ ᱦᱤᱞᱳᱜ ᱫᱚ ᱥᱟᱱᱟᱢ ᱠᱚ ᱢᱮᱱ ᱠᱮᱫᱟ, ᱦᱮᱸ, ᱢᱟᱹᱱᱢᱤ ᱦᱚᱸ ᱥᱮᱨᱢᱟ ᱪᱮᱛᱟᱱ ᱛᱮᱠᱚ ᱩᱰᱟᱹᱣ ᱫᱟᱲᱮᱭᱟᱜᱼᱟ᱾ ᱫᱷᱟᱹᱨᱛᱤ ᱟᱹᱪᱩᱨᱚᱜ ᱠᱟᱱᱟ, ᱵᱮᱲᱟ ᱫᱚ ᱛᱤᱸᱜᱩ ᱛᱷᱤᱨ ᱜᱮ ᱢᱮᱱᱟᱭᱟ᱾ ᱚᱱᱟ ᱠᱟᱛᱷᱟ ᱦᱚᱸ ᱢᱤᱫ ᱫᱤᱱ ᱵᱟᱝ ᱠᱚ ᱯᱟᱹᱛᱭᱟᱹᱣ ᱛᱟᱦᱮᱸ ᱠᱟᱱᱟ, ᱢᱮᱱᱠᱷᱟᱱ ᱢᱤᱫ ᱫᱤᱱ ᱯᱟᱹᱛᱭᱟᱹᱣ ᱜᱮ ᱦᱩᱭᱮᱱ ᱛᱟᱠᱚᱣᱟ᱾ ᱫᱷᱟᱹᱨᱛᱤ ᱦᱚᱸ ᱵᱮᱲᱟ ᱵᱮᱲᱦᱟᱭ ᱛᱮ ᱟᱹᱪᱩᱨᱚᱜ ᱠᱟᱱᱟ, ᱟᱨ ᱚᱱᱟ ᱠᱟᱛᱷᱟ ᱦᱚᱸ ᱵᱟᱝ ᱠᱚ ᱯᱟᱹᱛᱭᱟᱹᱣ ᱛᱟᱦᱮᱸ ᱠᱟᱱᱟ, ᱟᱨ ᱚᱱᱟ ᱦᱚᱸ ᱢᱤᱫ ᱫᱤᱱ ᱯᱟᱹᱛᱭᱟᱹᱣ ᱛᱮ ᱯᱟᱲᱟᱣᱟᱜ ᱠᱚᱣᱟ᱾ ᱪᱮᱫᱟᱜ ᱥᱮ ᱥᱟᱹᱨᱤ ᱫᱚ ᱚᱦᱚᱜᱮᱢ ᱫᱟᱱᱟᱝ ᱫᱟᱲᱮ ᱠᱮᱭᱟ, ᱚᱱᱟ ᱫᱚ ᱥᱚᱫᱚᱨ ᱛᱮ ᱯᱟᱲᱟᱣ ᱟᱢᱟ᱾ ᱟᱢᱟᱝ ᱵᱷᱤᱛᱨᱤ ᱨᱮᱦᱚᱸ ᱱᱚᱝᱠᱟᱱ ᱴᱮᱞᱮᱱᱴ ᱫᱚ ᱢᱮᱱᱟᱜ ᱜᱮᱭᱟ ᱯᱟᱞᱮ, ᱢᱮᱱᱠᱷᱟᱱ ᱟᱢ ᱚᱱᱟ ᱠᱟᱛᱷᱟ ᱫᱚ ᱚᱦᱚᱜᱮᱢ ᱞᱟᱹᱭ ᱫᱟᱲᱮ ᱠᱮᱭᱟ᱾ ᱥᱮᱨ ᱟᱭᱡᱟᱠ ᱱᱤᱭᱩᱴᱚᱱ ᱦᱚᱸ ᱵᱟᱭ ᱵᱟᱲᱟᱭᱟᱱ ᱛᱟᱦᱮᱸᱱ ᱡᱮ ᱫᱷᱟᱹᱨᱛᱤ ᱨᱮᱱᱟᱜ ᱦᱚᱸ ᱟᱡ ᱴᱷᱮᱱ ᱚᱨ ᱫᱚᱦᱚ ᱫᱟᱲᱮ ᱴᱟᱱ ᱢᱮᱱᱟᱜᱼᱟ ᱢᱮᱱᱛᱮ᱾ ᱢᱮᱱᱠᱷᱟᱱ ᱚᱱᱮ ᱫᱟᱨᱮ ᱨᱮᱱᱟᱜ ᱟᱯᱮᱞ ᱚᱛ ᱥᱮᱫ ᱧᱩᱨᱩᱜ ᱠᱟᱱ ᱧᱮᱞᱛᱮ ᱟᱭᱟᱜ ᱢᱚᱱᱮ ᱨᱮ ᱠᱩᱠᱞᱤ ᱥᱤᱨᱡᱟᱹᱣ ᱞᱮᱱᱟ, ᱪᱮᱫᱟᱜ ᱜᱮ ᱵᱟᱝ ᱚᱛ ᱥᱮᱫ ᱫᱚ ᱧᱩᱨᱩᱜ ᱠᱟᱱᱟ? ᱟᱨ ᱚᱱᱟ ᱠᱩᱠᱞᱤ ᱨᱮᱱᱟᱜ ᱛᱮᱞᱟ ᱜᱮᱭ ᱛᱚᱞᱟᱥ ᱩᱰᱩᱠ ᱠᱮᱫ ᱨᱮ ᱧᱟᱢ ᱞᱮᱫ ᱜᱮ ᱡᱮ ᱫᱷᱟᱹᱨᱛᱤ ᱨᱮᱱᱟᱜ ᱦᱚᱸ ᱚᱨ ᱫᱚᱦᱚ ᱟᱠᱚᱨᱥᱚᱱ ᱫᱟᱲᱮ ᱢᱮᱱᱟᱜ ᱟᱱ ᱛᱟᱭᱟ ᱢᱮᱱᱛᱮ᱾ ᱛᱮᱦᱮᱧ ᱡᱩᱫᱤ ᱟᱢᱮᱢ ᱜᱟᱹᱞᱛᱤ ᱟᱠᱟᱫᱟ, ᱚᱱᱟ ᱥᱩᱫᱷᱨᱟᱹᱣ ᱨᱮᱱᱟᱜ ᱫᱟᱲᱮ ᱦᱚᱸ ᱟᱢ ᱴᱷᱮᱱ ᱢᱮᱱᱟᱜ ᱜᱮᱭᱟ ᱵᱚᱭᱦᱟ, ᱟᱢ ᱴᱷᱮᱱ ᱢᱮᱱᱟᱜ ᱜᱮᱭᱟ᱾ ᱪᱤᱠᱟᱹ ᱟᱠᱟᱱᱟ? ᱚᱱᱟ ᱛᱮᱫᱚ ᱪᱮᱫ ᱞᱟᱡᱟᱣ ᱵᱚᱛᱚᱨ ᱨᱮᱱᱟᱜ ᱢᱮᱱᱟᱜᱼᱟ? ᱟᱢ ᱜᱮᱢ ᱡᱚᱢᱟ, ᱟᱢ ᱜᱮ ᱟᱨᱡᱟᱣ ᱦᱩᱭᱩᱜ ᱛᱟᱢᱟ᱾ ᱛᱮᱦᱮᱧ ᱟᱢ ᱚᱠᱟ ᱠᱟᱹᱢᱤ ᱨᱮᱢ ᱫᱷᱩᱨᱟᱹᱣ ᱟᱠᱟᱱᱟ, ᱚᱱᱟ ᱠᱟᱹᱢᱤ ᱟᱲᱟᱜ ᱜᱤᱰᱤ ᱥᱟᱱᱟᱭᱮᱫ ᱢᱮᱭᱟ᱾ ᱪᱮᱫᱟᱜ ᱵᱟᱰᱟᱭᱟᱢ? ᱪᱮᱫᱟᱜ ᱥᱮ ᱚᱱᱟ ᱠᱟᱹᱢᱤ ᱨᱮ ᱪᱮᱫ ᱨᱟᱹᱥᱠᱟᱹ ᱜᱮ ᱵᱟᱹᱱᱩᱜ ᱟᱱ ᱛᱟᱢᱟ᱾ ᱪᱮᱫᱟᱜ ᱵᱟᱹᱱᱩᱜ ᱟᱱ ᱛᱟᱢᱟ ᱵᱟᱰᱟᱭᱟᱢ? ᱪᱮᱫᱟᱜ ᱥᱮ ᱚᱱᱟ ᱠᱟᱹᱢᱤ ᱨᱮ ᱡᱟᱹᱥᱛᱤ ᱫᱤᱱ ᱱᱟᱯᱟᱭ ᱞᱮᱠᱟ ᱠᱟᱹᱢᱤ ᱜᱮ ᱵᱟᱢ ᱨᱤᱠᱟᱹᱣ ᱟᱠᱟᱫ ᱛᱟᱦᱮᱸᱫ᱾ ᱚᱱᱟ ᱱᱟᱯᱟᱭ ᱯᱟᱹᱨᱠᱟᱹᱣ ᱜᱮ ᱟᱢ ᱪᱮᱛᱟᱱ ᱥᱮᱫ ᱮ ᱞᱟᱦᱟ ᱤᱫᱤ ᱢᱮᱭᱟ᱾ ᱚᱱᱟᱛᱮ ᱵᱟᱝ ᱠᱚ ᱢᱮᱱᱟ, "Habits can make you, habits can break you." ᱟᱢᱟᱜ ᱞᱮᱞᱦᱟ ᱫᱚ ᱟᱢᱟᱜ ᱜᱟᱹᱞᱛᱤ ᱫᱚ ᱵᱟᱝ ᱠᱟᱱᱟ ᱵᱚᱭᱦᱟ, ᱟᱢ ᱞᱮᱞᱦᱟ ᱜᱮᱢ ᱛᱟᱦᱮᱸᱭᱮᱱᱟ, ᱚᱱᱟ ᱜᱮ ᱟᱢᱟᱜ ᱜᱟᱹᱞᱛᱤ ᱫᱚ᱾ ᱢᱩᱨᱩᱠᱷ ᱦᱚᱲ ᱞᱮᱠᱟ ᱡᱩᱫᱤᱢ ᱠᱟᱹᱢᱤ ᱠᱮᱫᱟ, ᱛᱟᱦᱞᱮ ᱠᱷᱟᱱ ᱥᱤᱠᱷᱱᱟᱹᱛᱚᱜ ᱨᱮᱭᱟᱜ ᱪᱮᱫ ᱞᱟᱹᱠᱛᱤ ᱛᱟᱦᱮᱸ ᱠᱟᱱᱟ? ᱦᱚᱲ ᱞᱮᱠᱟ ᱦᱚᱲ ᱵᱮᱱᱟᱜ ᱠᱟᱛᱷᱟ ᱫᱚ ᱵᱟᱹᱧ ᱢᱮᱛᱟᱢ ᱠᱟᱱᱟ, ᱢᱮᱱᱠᱷᱟᱱ ᱵᱟᱝ ᱚᱲᱵᱚᱝᱟᱱ ᱞᱮᱠᱟ ᱫᱚ ᱟᱞᱚᱢ ᱛᱮᱭᱟᱨᱚᱜᱼᱟ᱾ ᱟᱢᱟᱜ ᱠᱩᱠᱢᱩ ᱯᱩᱨᱟᱹᱣ ᱞᱟᱹᱜᱤᱫ ᱮᱢ ᱢᱮᱦᱱᱚᱛ ᱞᱮᱫᱟ ᱥᱮ? ᱟᱢ ᱱᱟᱯᱟᱭ ᱞᱮᱠᱟ ᱱᱤᱛ ᱦᱚᱸ ᱩᱭᱦᱟᱹᱨ ᱠᱟᱛᱮ ᱧᱮᱞ ᱢᱮ, ᱟᱢ ᱜᱮ ᱚᱠᱟ ᱴᱷᱮᱱ ᱪᱚᱢ ᱜᱟᱹᱞᱛᱤ ᱦᱚᱴᱚ ᱟᱠᱟᱫᱟ ᱟᱨ ᱱᱤᱛᱮᱢ ᱢᱮᱱ ᱮᱫᱟ, "ᱤᱧᱟᱹᱜ ᱫᱚ ᱚᱠᱛᱚ ᱵᱟᱹᱱᱩᱜ ᱟᱱ ᱛᱤᱧᱟᱹ᱾" ᱟᱢ ᱵᱷᱩᱞᱮᱢ ᱩᱭᱦᱟᱹᱨ ᱮᱫᱟ ᱵᱚᱭᱦᱟ, ᱚᱠᱛᱚ ᱫᱚ ᱢᱮᱱᱟᱜ ᱜᱮᱭᱟ᱾ ᱟᱢ ᱜᱮ ᱱᱤᱛᱚᱜ ᱦᱤᱢᱢᱚᱛ ᱮᱢ ᱟᱫ ᱩᱛᱟᱹᱨ ᱟᱠᱟᱫᱟ᱾ ᱚᱱᱟᱛᱮ ᱟᱢᱮᱢ ᱟᱫ ᱜᱚᱫᱚᱜ ᱨᱮᱦᱚᱸ, ᱟᱢ ᱴᱷᱮᱱ ᱢᱤᱫ ᱩᱰᱟᱹᱝ ᱦᱤᱢᱢᱚᱛ ᱫᱚ ᱫᱚᱦᱚ ᱠᱟᱜ ᱢᱮ᱾ ᱦᱤᱢᱢᱚᱛ, ᱦᱳᱭ ᱵᱚᱭᱦᱟ, ᱦᱤᱢᱢᱚᱛ᱾ ᱢᱤᱫᱴᱟᱝ ᱢᱟᱹᱱᱢᱤ ᱢᱩᱫᱽᱨᱮ ᱦᱤᱢᱢᱚᱛ ᱡᱩᱫᱤ ᱵᱟᱝ ᱛᱟᱦᱮᱱᱟ, ᱢᱟᱲᱟᱝ ᱥᱮᱫ ᱫᱚ ᱚᱦᱚᱜᱮᱭ ᱞᱟᱦᱟ ᱪᱟᱞᱟᱣ ᱫᱟᱲᱮ ᱠᱚᱜᱼᱟ᱾ ᱟᱢᱟᱜ ᱡᱤᱭᱚᱱ ᱡᱩᱫᱤ ᱟᱢᱮ ᱯᱟᱨᱤᱥᱟᱱᱮᱫ ᱢᱮᱭᱟ, ᱢᱮᱱ ᱢᱮ ᱢᱟᱲᱟᱝ ᱥᱮᱫ ᱞᱟᱦᱟᱜ ᱨᱮᱱᱟᱜ ᱚᱠᱛᱚ ᱥᱮᱴᱮᱨ ᱟᱠᱟᱱ ᱛᱟᱢᱟ᱾ ᱟᱢ ᱱᱟᱥᱮ ᱦᱤᱢᱢᱚᱛ ᱫᱚ ᱫᱚᱦᱚ ᱜᱮ ᱦᱩᱭᱩᱜ ᱛᱟᱢᱟ᱾ ᱟᱨ ᱚᱱᱟ ᱟᱢᱟᱜ ᱡᱤᱣᱤ ᱥᱮᱸᱜᱮᱞ ᱨᱮᱱᱟᱜ ᱮᱞᱟᱝ ᱛᱮ ᱦᱮᱰᱮᱡ ᱦᱚᱪᱚᱭ ᱢᱮ ᱟᱢᱟᱜ ᱫᱷᱤᱨᱤ ᱞᱮᱠᱟᱱ ᱮᱥᱮᱫ ᱵᱤᱰᱟᱹᱣ᱾ ᱮᱨ ᱚᱢᱚᱱ ᱦᱚᱪᱚᱭ ᱢᱮ ᱟᱢᱟᱜ ᱠᱚᱨᱚᱢ ᱨᱮᱱᱟᱜ ᱤᱛᱟᱹ᱾ ᱟᱢᱟᱜ ᱡᱤᱱᱫᱮᱜᱤ ᱚᱠᱟ ᱴᱷᱟᱶ ᱨᱮᱭ ᱛᱤᱸᱜᱩᱱ ᱞᱟᱹᱜᱤᱫᱚᱜ ᱠᱟᱱᱟ, ᱚᱸᱰᱮ ᱥᱮᱴᱮᱨ ᱢᱮ᱾ ᱟᱢᱮᱢ ᱡᱤᱛᱠᱟᱹᱨ ᱫᱟᱲᱮᱭᱟᱜ ᱜᱮᱭᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾